ᱟᱹᱫᱤᱵᱟᱹᱥᱤ ᱡᱤᱛᱠᱟᱹᱨ᱾ ᱥᱤᱫᱩ ᱢᱩᱨᱢᱩ, ᱠᱟᱹᱱᱦᱩ ᱢᱩᱨᱢᱩ ᱡᱤᱛᱠᱟᱹᱨ᱾ ᱥᱤᱫᱩ ᱢᱩᱨᱢᱩ, ᱠᱟᱹᱱᱦᱩ ᱢᱩᱨᱢᱩ᱾ ᱟᱢ ᱦᱚᱸ ᱜᱩᱱᱢᱟᱱ ᱡᱚᱦᱟᱨ᱾ ᱛᱮᱦᱮᱧ ᱟᱵᱚᱨᱮᱱ ᱱᱚᱰᱮ ᱵᱚᱠᱛᱟᱜᱚᱱ ᱡᱮ ᱞᱟᱦᱟᱨᱮ ᱟᱹᱰᱤ ᱟᱭᱢᱟ ᱠᱟᱛᱷᱟ ᱠᱚ ᱫᱚᱦᱚ ᱠᱮᱫ ᱛᱟᱵᱚᱱᱟ, ᱩᱱᱠᱩᱣᱟᱜ ᱠᱟᱛᱷᱟ ᱟᱵᱚ ᱵᱚᱱ ᱟᱸᱡᱚᱢ ᱠᱮᱫᱟ᱾ ᱟᱨ ᱛᱤᱱᱟᱹᱜ ᱫᱟᱢᱟᱱᱟᱜ ᱠᱟᱛᱷᱟ ᱠᱚ ᱨᱚᱲ ᱠᱮᱫ ᱛᱟᱵᱚᱱᱟ, ᱚᱱᱟ ᱠᱚ ᱠᱟᱛᱷᱟ ᱟᱵᱚ ᱞᱩᱛᱩᱨ ᱨᱮᱵᱚᱱ ᱜᱷᱚᱲᱟ ᱠᱟᱛᱮ ᱟᱵᱚᱣᱟᱜ ᱞᱟᱭᱤᱯᱷ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱟᱛᱳ ᱜᱟᱶᱛᱟ ᱨᱮ ᱥᱮ ᱟᱵᱚᱣᱟᱜ ᱥᱚᱢᱟᱡᱽ ᱨᱮ ᱚᱱᱟ ᱠᱟᱛᱷᱟ ᱵᱚᱱ ᱯᱟᱥᱱᱟᱣ ᱢᱟ ᱟᱨ ᱚᱱᱟ ᱠᱚ ᱠᱟᱹᱢᱤ ᱦᱚᱨᱟ ᱵᱚᱱ ᱞᱟᱜᱟᱣ ᱢᱟ᱾ ᱢᱮᱱ ᱠᱟᱫᱟ ᱠᱚ, ᱛᱤᱱᱟᱹᱜ ᱠᱚ ᱨᱚᱲ ᱠᱮᱫ ᱛᱟᱵᱚᱱ, ᱟᱹᱰᱤ ᱟᱭᱢᱟ ᱠᱟᱛᱷᱟ ᱵᱚᱱ ᱵᱩᱡᱷᱟᱹᱣ ᱠᱟᱜ ᱜᱮᱭᱟ᱾ ᱱᱤᱛ ᱟᱹᱭᱩᱵᱚᱜ ᱠᱟᱱᱟ, ᱚᱱᱟ ᱤᱭᱟᱹᱛᱮ ᱤᱧ ᱦᱚᱸ ᱠᱷᱟᱴᱚ ᱢᱟᱪᱷᱟ ᱛᱮᱜᱮᱧ ᱨᱚᱲ ᱛᱟᱵᱚᱱᱟ᱾ ᱠᱤ ᱥᱚᱢᱚᱥᱭᱟ ᱢᱟ ᱟᱹᱰᱤ ᱟᱭᱢᱟ ᱦᱮᱱᱟᱜ ᱛᱟᱵᱚᱱ ᱱᱚᱣᱟ ᱟᱵᱚ ᱥᱚᱢᱟᱡᱽ ᱵᱷᱤᱛᱨᱤ ᱨᱮ, ᱢᱮᱱᱠᱷᱟᱱ ᱱᱚᱣᱟ ᱥᱚᱢᱚᱥᱭᱟ ᱚᱠᱟ ᱞᱮᱠᱟᱛᱮ ᱥᱩᱫᱷᱟᱹᱨᱚᱜ ᱛᱟᱵᱚᱱᱟ, ᱥᱚᱢᱚᱥᱭᱟ ᱨᱮᱭᱟᱜ ᱥᱚᱢᱟᱫᱷᱟᱱ ᱚᱠᱟ ᱞᱮᱠᱟ ᱦᱩᱭᱩᱜ ᱛᱟᱵᱚᱱᱟ, ᱱᱚᱣᱟ ᱞᱟᱹᱜᱤᱫ ᱪᱮᱫ ᱪᱤᱠᱟ ᱦᱩᱭᱩᱜ ᱛᱟᱵᱚᱱᱟ, ᱱᱚᱣᱟ ᱜᱮ ᱟᱹᱰᱤ ᱢᱟᱨᱟᱝ ᱠᱟᱛᱷᱟ ᱫᱚ᱾ ᱟᱫᱚᱧ ᱢᱮᱱ ᱜᱟᱱ ᱠᱮᱭᱟ, ᱢᱟᱱ ᱞᱤᱭᱟ ᱢᱤᱫᱴᱮᱡ ᱜᱷᱟᱨᱚᱸᱡᱽ ᱦᱮᱱᱟᱜ ᱛᱟᱵᱚᱱᱟ, ᱜᱷᱟᱨᱚᱸᱡᱽ ᱨᱮ ᱟᱜᱟᱨ ᱪᱟᱞᱟᱣ ᱵᱟᱱᱟᱣ ᱠᱚ ᱭᱟ ᱜᱚ ᱵᱟᱵᱟ ᱦᱮᱱᱟᱜ ᱠᱚᱣᱟ, ᱵᱚᱭᱦᱟ ᱠᱚ ᱦᱮᱱᱟᱜ ᱠᱚᱣᱟ, ᱟᱨᱦᱚᱸ ᱵᱟᱹᱦᱩ ᱠᱩᱲᱤ ᱠᱚ ᱦᱮᱱᱟᱜ ᱠᱚᱣᱟ, ᱜᱤᱫᱟᱹᱨ ᱯᱤᱫᱟᱹᱨ ᱦᱚᱸ ᱦᱮᱱᱟᱜ ᱠᱚᱣᱟ, ᱢᱮᱱᱠᱷᱟᱱ ᱚᱱᱟ ᱜᱷᱟᱨᱚᱸᱡᱽ ᱫᱚ, ᱚᱱᱟ ᱜᱷᱟᱨᱚᱸᱡᱽ ᱨᱮ ᱟᱜᱟᱨ ᱩᱱᱤ ᱪᱟᱞᱟᱣ ᱵᱟᱱᱟᱣᱤᱡ ᱢᱚᱡᱽ ᱦᱮᱱᱟᱭ ᱠᱷᱟᱡ, ᱛᱚ ᱵᱩᱡᱷᱟᱹᱣ ᱠᱟᱜ ᱢᱮ, ᱟᱹᱰᱤ ᱱᱟᱯᱟᱭ ᱛᱮ ᱚᱱᱟ ᱜᱷᱟᱨᱚᱸᱡᱽ ᱫᱚ ᱪᱟᱞᱟᱜ ᱠᱟᱱᱟ ᱛᱟᱠᱚᱣᱟ᱾ ᱟᱨ ᱜᱷᱟᱨᱚᱸᱡᱽ ᱨᱮ ᱡᱟᱦᱟᱸᱭ ᱢᱟᱹᱞᱤᱠ ᱠᱟᱱᱟᱭ, ᱩᱱᱤ ᱜᱮ ᱟᱜᱟᱨ ᱢᱚᱡᱽ ᱵᱟᱹᱱᱩᱭ ᱠᱷᱟᱡ, ᱛᱚ ᱚᱱᱟ ᱜᱷᱟᱨᱚᱸᱡᱽ ᱫᱚ ᱟᱨᱦᱚᱸ ᱵᱩᱡᱷᱟᱹᱣ ᱠᱟᱜ ᱢᱮ, ᱚᱠᱟ ᱵᱟᱲᱟᱭ ᱠᱟᱞᱟᱝ ᱫᱩᱞᱟᱝ ᱜᱮ ᱛᱟᱦᱮᱱᱟ᱾ ᱤᱧᱟᱹᱜ ᱢᱮᱱ ᱨᱮᱭᱟᱜ ᱠᱟᱛᱷᱟ ᱫᱚ ᱱᱚᱣᱟ ᱠᱟᱱᱟ, ᱚᱱᱠᱟ ᱜᱮ ᱟᱵᱚᱣᱟᱜ ᱟᱛᱳ ᱜᱟᱶᱛᱟ ᱦᱮᱱᱟᱜ ᱛᱟᱵᱚᱱᱟ᱾ ᱟᱛᱳ ᱜᱟᱶᱛᱟ ᱦᱮᱱᱟᱜ ᱛᱟᱵᱚᱱ ᱠᱷᱟᱱ, ᱟᱛᱳ ᱜᱟᱶᱛᱟ ᱨᱮᱱ ᱦᱚᱸ ᱪᱟᱞᱟᱣ ᱵᱟᱱᱟᱣ ᱣᱟᱞᱟ ᱠᱚ ᱦᱮᱱᱟᱜ ᱠᱚ ᱛᱟᱵᱚᱱᱟ᱾ ᱟᱜᱟᱨ ᱩᱱᱠᱩ ᱪᱟᱞᱟᱣ ᱵᱟᱱᱟᱣ ᱠᱚ ᱥᱟᱹᱦᱤ ᱦᱮᱱᱟᱜ ᱠᱚ ᱠᱷᱟᱡ, ᱛᱚ ᱟᱵᱚᱣᱟᱜ ᱦᱮᱱᱟᱜᱼᱟ, ᱟᱨ ᱨᱮᱭᱟᱛ ᱦᱮᱱᱟᱜ ᱠᱚᱣᱟ, ᱟᱨ ᱡᱚᱛᱚ ᱢᱤᱞᱟᱹ ᱛᱮ ᱡᱮ ᱥᱚᱢᱟᱡᱽ ᱵᱮᱱᱟᱣ ᱠᱟᱱ, ᱚᱱᱟ ᱟᱹᱰᱤ ᱢᱚᱡᱽ ᱪᱟᱞᱟᱜ ᱛᱟᱵᱚᱱᱟ᱾ ᱛᱤᱦᱤᱧ ᱤᱧ ᱥᱟᱨᱦᱟᱣ ᱠᱚᱣᱟ ᱡᱮ ᱱᱚᱰᱮ ᱱᱚᱜᱼᱚᱭ ᱵᱤᱥᱣ ᱟᱹᱫᱤᱵᱟᱹᱥᱤ ᱫᱤᱵᱚᱥ ᱭᱟ ᱡᱮᱜᱮᱛ ᱡᱟᱠᱟᱛ ᱟᱹᱫᱤᱵᱟᱹᱥᱤ ᱢᱟᱦᱟ ᱧᱩᱛᱩᱢ ᱛᱮ ᱱᱚᱜᱼᱚᱭ ᱛᱤᱦᱤᱧ ᱠᱚ ᱚᱨᱟᱢ ᱠᱟᱱ ᱛᱟᱵᱚᱱ ᱠᱚᱲᱟ ᱠᱚ, ᱡᱩᱣᱟᱹᱱ ᱠᱚᱲᱟ ᱠᱚ, ᱟᱹᱰᱤ ᱟᱹᱰᱤ ᱥᱟᱨᱦᱟᱣ ᱵᱷᱤᱛᱨᱤ ᱫᱤᱞ ᱠᱷᱚᱱ ᱤᱧ ᱥᱮᱫ ᱠᱷᱚᱱ᱾ ᱪᱮᱫᱟᱜ ᱡᱮ ᱱᱚᱝᱠᱟᱱᱟᱜ ᱥᱚᱢᱚᱭ ᱟᱨ ᱱᱚᱝᱠᱟᱱᱟᱜ ᱟᱠᱷᱲᱟ ᱡᱚᱵ ᱚᱨᱟᱢᱚᱜᱼᱟ, ᱛᱚ ᱩᱱ ᱜᱷᱟᱹᱲᱤᱡ ᱜᱮ ᱟᱹᱰᱤ ᱟᱭᱢᱟ ᱠᱟᱛᱷᱟ ᱱᱚᱰᱮ ᱞᱟᱹᱭ ᱥᱤᱠᱷᱱᱟᱹᱛ ᱠᱚ ᱮᱢᱟ ᱵᱚᱱᱟ ᱟᱨ ᱟᱵᱚ ᱵᱚᱱ ᱪᱮᱫ ᱮᱫ ᱠᱟᱱᱟ᱾ ᱟᱨ ᱱᱚᱣᱟ ᱨᱮᱭᱟᱜ ᱩᱫᱽᱫᱮᱥ ᱫᱚ ᱠᱟᱱᱟ, ᱛᱤᱦᱤᱧ ᱛᱤᱱᱟᱹᱜ ᱵᱚᱱ ᱡᱟᱨᱣᱟ ᱟᱠᱟᱱ ᱛᱟᱦᱮᱸᱫ, ᱟᱵᱚ ᱯᱩᱨᱟᱹ ᱥᱟᱨᱟᱭᱟ ᱯᱨᱚᱠᱷᱚᱸᱰ ᱨᱮᱱ ᱠᱚᱢ ᱥᱮ ᱠᱚᱢ ᱡᱚᱛᱚ ᱦᱚᱲ ᱡᱟᱨᱣᱟ ᱞᱮᱱ ᱠᱟᱱᱟ, ᱡᱚᱛᱚ ᱢᱟᱹᱡᱷᱤ ᱜᱟᱶᱛᱟ ᱥᱮᱫ ᱠᱷᱚᱱ ᱡᱟᱨᱣᱟ ᱞᱮᱱ ᱛᱟᱦᱮᱸ ᱠᱟᱱᱟ᱾ ᱢᱮᱱᱠᱷᱟᱱ ᱠᱷᱮᱛ ᱨᱮᱭᱟᱜ ᱠᱟᱛᱷᱟ ᱟᱹᱰᱤ ᱟᱭᱢᱟ ᱵᱚᱠᱛᱟ ᱱᱚᱣᱟ ᱨᱮ ᱞᱟᱦᱟ ᱠᱚ ᱞᱟᱹᱭ ᱠᱮᱫᱟ, ᱵᱟᱝ ᱫᱚ ᱜᱟᱨᱚᱸᱡᱽ ᱦᱮᱱᱟᱜ ᱛᱟᱵᱚᱱ, ᱵᱟᱝ ᱫᱚ ᱵᱟᱹᱱᱩᱜ ᱛᱟᱵᱚᱱ ᱟᱵᱚᱣᱟᱜ ᱥᱚᱢᱟᱡᱽ ᱞᱟᱹᱜᱤᱫ ᱛᱮ, ᱟᱨ ᱵᱟᱝ ᱫᱚ ᱟᱵᱚᱣᱟᱜ ᱟᱨ ᱠᱚ ᱞᱟᱦᱟ ᱥᱮᱫ ᱚᱠᱟ ᱞᱮᱠᱟ ᱵᱚᱱ ᱵᱟᱲᱦᱟᱜᱼᱟ, ᱚᱱᱟ ᱞᱟᱹᱜᱤᱫ ᱛᱮ᱾ ᱟᱫᱚ ᱚᱱᱟ ᱤᱭᱟᱹᱛᱮ ᱜᱟᱨᱚᱸᱡᱽ ᱫᱚ ᱟᱹᱰᱤ ᱢᱟᱨᱟᱝ ᱡᱤᱱᱤᱥ ᱠᱟᱱᱟ᱾ ᱟᱨ ᱡᱟᱦᱟᱸᱭ ᱱᱚᱣᱟ ᱵᱷᱤᱛᱨᱤ ᱚᱱᱛᱚᱨ ᱨᱮ ᱜᱟᱨᱚᱸᱡᱽ ᱨᱮᱭᱟᱜ ᱡᱟᱦᱟᱸ ᱴᱷᱟᱜ ᱞᱟᱹᱜᱤᱫ ᱜᱮ ᱟᱜᱟᱨ ᱮ ᱢᱮᱱ ᱠᱮᱫᱟ, ᱛᱚ ᱚᱱᱟ ᱠᱟᱹᱢᱤ ᱩᱱᱤᱭᱟᱜ ᱥᱚᱯᱷᱚᱞ ᱫᱟᱲᱮᱭᱟᱜᱼᱟ᱾ ᱟᱥᱚᱞ ᱫᱚ ᱠᱟᱱᱟ ᱜᱟᱨᱚᱸᱡᱽ᱾ ᱟᱨ ᱜᱟᱨᱚᱸᱡᱽ ᱥᱟᱶᱛᱮ ᱟᱢᱟᱜ ᱢᱚᱱᱮ ᱠᱮᱴᱮᱡ ᱛᱟᱢ ᱟᱨ ᱟᱢᱟᱜ ᱛᱟᱲᱟᱢ ᱢᱮ, ᱡᱟᱹᱨᱩᱲ ᱥᱚᱯᱷᱚᱞᱛᱟ ᱧᱟᱢᱚᱜᱼᱟ᱾ ᱟᱵᱚᱣᱟᱜ ᱱᱤᱭᱟᱹ ᱥᱟᱨᱟᱭᱟ ᱯᱨᱚᱠᱷᱚᱸᱰ ᱨᱮᱜᱮ ᱟᱵᱚ ᱟᱹᱫᱤᱵᱟᱹᱥᱤ ᱵᱚᱭᱦᱟ ᱥᱟᱶᱛᱮ ᱵᱚᱱ ᱧᱮᱞ ᱠᱮᱫᱟ, ᱟᱹᱰᱤ ᱟᱭᱢᱟ ᱱᱟᱦᱟᱪᱟᱨ ᱦᱩᱭᱩᱜ ᱠᱟᱱᱟ᱾ ᱟᱨ ᱱᱟᱦᱟᱪᱟᱨ ᱨᱮᱭᱟᱜ ᱠᱟᱨᱚᱱ ᱫᱚ ᱪᱮᱫ ᱠᱟᱱᱟ? ᱟᱵᱚ ᱡᱩᱢᱤᱫ ᱵᱟᱹᱱᱩᱜ ᱵᱚᱱᱟ᱾ ᱟᱨ ᱱᱚᱣᱟ ᱱᱚᱝᱠᱟᱱᱟᱜ ᱢᱚᱧᱪ ᱡᱟᱦᱟᱸ ᱨᱮ ᱟᱭᱳᱡᱚᱱᱟ, ᱚᱸᱰᱮ ᱠᱷᱚᱱ ᱜᱮ ᱱᱚᱣᱟ ᱡᱩᱢᱤᱫ ᱨᱮᱭᱟᱜ ᱵᱤᱜᱩᱞ ᱪᱮᱫ ᱠᱟᱱᱟ, ᱚᱱᱟ ᱫᱚ ᱯᱟᱥᱱᱟᱜᱼᱟ᱾ ᱟᱨ ᱚᱱᱟ ᱟᱛᱳ ᱟᱛᱳ ᱨᱮ ᱪᱟᱞᱟᱣ ᱠᱟᱛᱮ ᱡᱮᱢᱚᱱ ᱠᱮᱴᱮᱡᱚᱜ, ᱟᱨ ᱚᱱᱟ ᱠᱮᱴᱮᱡ ᱠᱟᱛᱮ ᱠᱷᱟᱥ ᱠᱟᱛᱮ ᱫᱚ ᱢᱟᱹᱡᱷᱤ ᱜᱟᱶᱛᱟ ᱢᱮᱱ ᱠᱟᱱᱟ ᱠᱚ ᱱᱟ ᱵᱤᱫᱷᱟᱱ ᱥᱚᱵᱷᱟ ᱱᱟ ᱞᱳᱠ ᱥᱚᱵᱷᱟ ᱥᱚᱵᱥᱮ ᱵᱟᱲᱟ ᱜᱨᱟᱢ ᱥᱚᱵᱷᱟ᱾ ᱟᱫᱚ ᱜᱨᱟᱢ ᱥᱚᱵᱷᱟ ᱨᱮᱭᱟᱜ ᱢᱟᱱᱮ ᱫᱚ ᱪᱮᱫ ᱠᱟᱱᱟ? ᱟᱛᱳ ᱢᱟᱹᱡᱷᱤ ᱵᱟᱹᱭᱥᱤ, ᱟᱛᱳ ᱢᱟᱹᱡᱷᱤ ᱵᱟᱹᱭᱥᱤ᱾ ᱡᱟᱦᱟᱸ ᱟᱛᱳ ᱢᱟᱹᱡᱷᱤ ᱵᱟᱹᱭᱥᱤ ᱠᱮᱴᱮᱡ ᱮᱱ ᱛᱟᱵᱚᱱᱟ, ᱦᱟᱨ ᱦᱚᱲ ᱵᱚᱱ ᱠᱮᱴᱮᱡᱚᱜᱼᱟ᱾ ᱟᱨ ᱚᱱᱟ ᱟᱛᱳ ᱢᱟᱹᱡᱷᱤ ᱵᱟᱹᱭᱥᱤ ᱨᱮ ᱛᱤᱱᱟᱹᱜ ᱡᱚᱛᱚ ᱟᱛᱳ ᱢᱟᱹᱡᱷᱤ ᱵᱟᱹᱭᱥᱤ ᱨᱮ ᱟᱜᱟᱨ ᱠᱮᱴᱮᱡ ᱦᱩᱭᱮᱱ ᱠᱷᱟᱱ, ᱛᱚ ᱟᱵᱚᱣᱟᱜ ᱯᱩᱨᱟᱹ ᱥᱚᱢᱟᱡᱽ ᱠᱮᱴᱮᱡᱚᱜ ᱛᱟᱵᱚᱱᱟ᱾ ᱟᱨ ᱥᱚᱢᱟᱡᱽ ᱠᱮᱴᱮᱡ ᱞᱮᱱ ᱛᱟᱵᱚᱱ ᱠᱷᱟᱱ ᱡᱮ ᱟᱵᱚ ᱥᱟᱶᱛᱮ ᱱᱟᱦᱟᱪᱟᱨ ᱦᱩᱭᱩᱜ ᱠᱟᱱ, ᱚᱱᱟ ᱛᱤᱥ ᱡᱤᱱᱫᱮᱜᱤ ᱨᱮᱦᱚᱸ ᱵᱟᱝ ᱦᱩᱭᱩᱜ ᱛᱟᱵᱚᱱᱟ ᱟᱵᱚ ᱥᱟᱶᱛᱮ᱾ ᱚᱱᱟ ᱞᱟᱹᱜᱤᱫ ᱛᱮ ᱮᱠᱡᱩᱴ, ᱭᱟᱱᱤ ᱠᱤ ᱢᱤᱫᱩᱱ ᱫᱚ ᱟᱹᱰᱤ ᱡᱟᱹᱨᱩᱲ ᱜᱮ ᱛᱟᱵᱚᱱᱟ᱾ ᱟᱫᱚ ᱢᱩᱪᱟᱹᱫ ᱢᱩᱪᱟᱹᱫ ᱟᱠᱷᱲᱟ ᱨᱮ ᱤᱧ ᱦᱚᱸ ᱱᱚᱣᱟ ᱚᱠᱛᱮᱧ ᱧᱟᱢ ᱠᱮᱫᱟ, ᱨᱚᱲ ᱫᱚ ᱟᱹᱰᱤ ᱟᱭᱢᱟ ᱦᱮᱱᱟᱜᱼᱟ᱾ ᱟᱵᱚᱨᱮᱱ ᱡᱮ ᱢᱟᱹᱡᱷᱤ ᱵᱟᱵᱟ ᱠᱚ ᱦᱮᱱᱟᱜ ᱠᱚ ᱛᱟᱵᱚᱱᱟ, ᱪᱟᱞᱟᱣ ᱵᱟᱱᱟᱣ ᱠᱚ ᱦᱮᱱᱟᱜ ᱠᱚ ᱛᱟᱵᱚᱱᱟ, ᱟᱛᱳ ᱨᱮᱭᱟᱛ ᱠᱚ ᱦᱮᱱᱟᱜ ᱠᱚ ᱛᱟᱵᱚᱱᱟ, ᱱᱤᱝᱠᱟᱹ ᱦᱚᱸ ᱟᱸᱡᱚᱢ ᱠᱟᱱᱟ ᱡᱮ ᱵᱚᱞᱮ ᱢᱟᱱ ᱞᱤᱭᱟ ᱨᱮᱭᱟᱛ ᱟᱹᱰᱤ ᱟᱭᱢᱟ ᱠᱟᱛᱷᱟ ᱠᱚ ᱨᱚᱲᱟ, ᱢᱟᱹᱡᱷᱤ ᱜᱚᱢᱠᱮ ᱠᱚ ᱨᱚᱲ ᱠᱚᱣᱟ᱾ ᱡᱟᱦᱟᱸᱴᱟᱜ ᱵᱷᱩᱞ ᱵᱤᱥᱟᱹᱨ ᱦᱩᱭ ᱞᱮᱱᱠᱷᱟᱱ ᱥᱮ ᱮᱢᱟᱱ ᱛᱮᱭᱟᱜ ᱨᱮ᱾ ᱟᱫᱚ ᱨᱮᱭᱟᱛᱟᱜ ᱦᱚᱸ ᱚᱱᱟᱜᱮ ᱫᱟᱭᱤᱛ ᱢᱮᱱᱟᱜᱼᱟ, ᱪᱮᱫᱟᱜ ᱡᱮ ᱨᱮᱭᱟᱛ ᱱᱤᱭᱟᱹ ᱠᱟᱱ ᱜᱮᱭᱟ ᱠᱚ ᱢᱟᱹᱡᱷᱤ ᱜᱚᱢᱠᱮ ᱦᱚᱸ, ᱟᱨ ᱢᱟᱹᱡᱷᱤ ᱜᱚᱢᱠᱮ ᱦᱚᱸ ᱨᱮᱭᱟᱛ, ᱨᱮᱭᱟᱛ ᱦᱚᱸ ᱢᱟᱹᱡᱷᱤ ᱜᱚᱢᱠᱮ ᱞᱟᱹᱜᱤᱫ᱾ ᱟᱫᱚ ᱚᱱᱟ ᱫᱚ ᱥᱟᱢᱚᱧᱡᱚᱱ ᱠᱟᱛᱮ ᱡᱟᱦᱟᱸ ᱨᱮᱜᱮ ᱚᱱᱠᱟᱱᱟᱜ ᱵᱷᱩᱞ ᱵᱤᱥᱟᱹᱨ ᱵᱚᱱ ᱧᱮᱞᱟ, ᱢᱤᱫᱴᱮᱡ ᱨᱮᱭᱟᱛᱟᱜ ᱩᱱᱟᱹᱜ ᱜᱮ ᱫᱟᱭᱤᱛ ᱢᱮᱱᱟᱜ ᱛᱟᱭᱟ, ᱛᱤᱱᱟᱹᱜ ᱫᱚ ᱚᱱᱟ ᱜᱟᱶᱛᱟ ᱨᱮᱱ ᱢᱟᱹᱡᱷᱤᱭᱟᱜ ᱫᱟᱭᱤᱛ ᱢᱮᱱᱟᱜᱼᱟ᱾ ᱟᱫᱚ ᱚᱱᱟ ᱠᱚᱫᱚ ᱥᱟᱢᱚᱧᱡᱚᱱ ᱵᱮᱱᱟᱣ ᱠᱟᱛᱮ ᱟᱵᱚ ᱵᱚᱱ ᱞᱟᱦᱟ ᱥᱮᱫ ᱵᱚᱱ ᱪᱟᱞᱟᱣ ᱢᱟ, ᱥᱩᱥᱟᱹᱨ ᱢᱟᱵᱚᱱ, ᱥᱩᱫᱷᱟᱹᱨ ᱢᱟᱵᱚᱱ᱾ ᱥᱟᱶᱛᱮ ᱡᱟᱵ ᱟᱛᱳ ᱜᱟᱶᱛᱟ ᱥᱩᱫᱷᱟᱹᱨ ᱞᱮᱱ ᱛᱟᱵᱚᱱ ᱠᱷᱟᱡ, ᱞᱟᱦᱟ ᱥᱮᱫ ᱡᱚᱛᱚᱣᱟᱜ ᱥᱩᱫᱷᱟᱹᱨᱚᱜ ᱛᱟᱵᱚᱱᱟ᱾ ᱜᱷᱟᱨᱚᱸᱡᱽ ᱢᱟ ᱥᱩᱫᱷᱟᱹᱨ ᱢᱟ ᱦᱩᱭᱩᱜ ᱜᱮ᱾ ᱚᱱᱟ ᱜᱷᱟᱨᱚᱸᱡᱽ ᱨᱮᱭᱟᱜ ᱩᱫᱟᱦᱚᱨᱚᱱ ᱞᱟᱹᱭ ᱠᱮᱫ, ᱚᱱᱟ ᱜᱷᱟᱨᱚᱸᱡᱽ ᱥᱩᱫᱷᱟᱹᱨ ᱞᱮᱱ ᱠᱷᱟᱡ ᱟᱛᱳ ᱜᱟᱶᱛᱟ ᱦᱚᱸ ᱥᱩᱫᱷᱟᱹᱨᱚᱜᱼᱟ᱾ ᱪᱮᱫᱟᱜ ᱡᱮ ᱧᱮᱞ ᱪᱮᱫᱚᱜ ᱡᱟᱹᱥᱛᱤ ᱵᱟᱝ ᱨᱚᱲ ᱠᱟᱛᱮ ᱢᱤᱫᱴᱮᱡ ᱢᱮᱱ ᱛᱟᱵᱚᱱᱟᱹᱧ, ᱢᱤᱫᱴᱮᱡ ᱡᱟᱹᱫᱩ ᱵᱚᱱ ᱧᱮᱞ ᱵᱟᱲᱟ ᱟᱠᱟᱫ ᱜᱮᱭᱟ, ᱡᱟᱹᱫᱩ᱾ ᱡᱟᱫᱩᱜᱚᱨ ᱠᱚ ᱟᱭᱢᱟ ᱡᱟᱭᱜᱟ ᱨᱮ ᱡᱟᱹᱫᱩ ᱠᱚ ᱩᱫᱩᱜ ᱵᱟᱲᱟᱭᱟ᱾ ᱟᱫᱚ ᱢᱤᱫᱴᱮᱡ ᱡᱟᱹᱫᱩ ᱤᱧ ᱥᱮᱫ ᱠᱷᱚᱱ ᱦᱚᱸ ᱵᱚᱞᱮ ᱯᱮᱥ ᱤᱧ ᱢᱮᱱᱮᱫ ᱠᱟᱱ ᱛᱟᱵᱚᱱᱟ᱾ ᱪᱮᱫ ᱧᱮᱧᱮᱞ ᱥᱟᱱᱟ ᱵᱚᱱᱟ ᱚᱱᱟ ᱡᱟᱹᱫᱩ? ᱟᱜᱟᱨ ᱧᱮᱧᱮᱞ ᱥᱟᱱᱟᱭᱮᱫ ᱵᱚᱱ ᱠᱷᱟᱡ, ᱛᱚ ᱚᱱᱟ ᱡᱟᱹᱫᱩ ᱵᱚᱱ ᱧᱮᱞᱟ᱾ ᱡᱟᱦᱟᱸᱭ ᱴᱷᱮᱡ ᱵᱚᱛᱚᱞ ᱫᱟᱜ ᱦᱮᱱᱟᱜ, ᱵᱚᱛᱚᱞ ᱫᱟᱜ, ᱵᱟᱨᱭᱟ ᱜᱟᱱ, ᱯᱮᱭᱟ ᱜᱟᱱ ᱢᱤᱫᱴᱮᱡ ᱵᱚᱛᱚᱞ ᱡᱟᱣᱨᱟᱭ ᱯᱮ᱾ ᱟᱨ ᱥᱟᱢᱱᱮ ᱨᱮ ᱵᱟᱨᱭᱟ ᱯᱮᱭᱟ ᱦᱚᱲ ᱫᱩᱲᱩᱵ, ᱵᱚᱛᱚᱞ ᱫᱟᱜ ᱞᱟᱹᱭᱟ᱾ ᱛᱤᱱᱟᱹᱜ ᱵᱚᱛᱚᱞ ᱩᱱᱟᱹᱜ ᱦᱚᱲ ᱫᱩᱲᱩᱵ ᱛᱟᱵᱚᱱ ᱯᱮᱥᱮ ᱥᱟᱢᱱᱮ ᱨᱮ᱾ ᱵᱟᱨᱭᱟ ᱯᱮᱭᱟ ᱜᱟᱱ ᱫᱩᱲᱩᱵ ᱛᱟᱵᱚᱱ᱾ ᱮᱠᱫᱚᱢ ᱫᱩᱲᱩᱵ ᱛᱟᱵᱚᱱ᱾ ᱱᱚᱰᱮ ᱜᱮ, ᱱᱚᱰᱮ ᱜᱮ, ᱱᱚᱰᱮ ᱜᱮ᱾ ᱱᱚᱰᱮ ᱥᱟᱢᱟᱝ ᱨᱮ, ᱥᱟᱢᱟᱝ ᱨᱮ᱾ ᱱᱚᱝᱠᱟᱱᱟᱜ ᱡᱟᱹᱫᱩ ᱯᱟᱥᱮᱡ ᱛᱤᱥ ᱦᱚᱸ ᱵᱟᱯᱮ ᱧᱮᱞ ᱵᱟᱲᱟ ᱟᱠᱟᱫᱟ, ᱟᱨ ᱚᱠᱚᱭ ᱴᱷᱮᱱ ᱡᱟᱫᱩᱜᱚᱨ ᱦᱚᱸ ᱯᱟᱥᱮᱡ ᱵᱟᱠᱚ ᱩᱫᱩᱜ ᱟᱠᱟᱫᱟ᱾ ᱨᱮᱰᱤ ᱱᱟ ᱯᱮ? ᱢᱤᱫ ᱵᱟᱨᱭᱟ ᱵᱚᱛᱚᱞ ᱥᱟᱢᱟᱝ ᱨᱮ ᱫᱚᱦᱚ ᱯᱮ᱾ ᱥᱟᱢᱟᱝ ᱨᱮ, ᱟᱯᱱᱟᱨ ᱥᱟᱢᱟᱝ ᱨᱮ᱾ ᱡᱚᱛᱚ ᱦᱚᱲ ᱥᱟᱢᱟᱝ ᱨᱮ, ᱡᱚᱛᱚ ᱦᱚᱲ᱾ ᱟᱨ ᱱᱚᱣᱟ ᱫᱚ ᱱᱚᱝᱠᱟᱱᱟᱜ ᱡᱟᱫᱩ ᱠᱟᱱᱟ ᱠᱤ ᱟᱯᱱᱟᱨᱟᱜ ᱢᱚᱱᱮ ᱟᱨ ᱤᱭᱟᱹ, ᱪᱮᱫ ᱠᱚ ᱢᱮᱱᱟ? ᱮᱠᱫᱚᱢ ᱢᱤᱫᱴᱮᱱ ᱵᱚᱛᱚᱞ ᱨᱮᱭᱟᱜ ᱚᱱᱟ ᱰᱷᱟᱠᱚᱱ ᱡᱮ ᱢᱮᱱᱟᱜᱼᱟ, ᱚᱱᱟ ᱨᱮ ᱱᱚᱡᱚᱨ ᱫᱚ ᱡᱚᱛᱚ ᱦᱚᱲ᱾ ᱱᱚᱣᱟ ᱡᱟᱫᱩ ᱯᱟᱥᱮᱡ ᱚᱠᱚᱭᱴᱟᱜ ᱡᱟᱫᱩᱜᱚᱨ ᱦᱚᱸ ᱵᱟᱠᱚ ᱩᱫᱩᱜ ᱵᱟᱲᱟ ᱟᱠᱟᱫᱟ᱾ ᱮᱠᱫᱚᱢ ᱚᱱᱟ ᱧᱮᱞ ᱯᱮ᱾ ᱟᱨ ᱱᱚᱣᱟ ᱨᱮᱭᱟᱜ ᱫᱚ ᱠᱟᱛᱷᱟᱧ ᱞᱟᱹᱭ ᱟᱯᱮ ᱠᱟᱱᱟ, ᱟᱫᱚ ᱢᱚᱱᱮ ᱚᱱᱛᱚᱨ ᱛᱮ ᱱᱚᱣᱟ ᱡᱟᱫᱩ ᱧᱮᱞ ᱯᱮ, ᱚᱱᱟ ᱫᱚ ᱢᱮᱫ ᱛᱮ ᱱᱚᱝᱠᱟ ᱱᱚᱡᱚᱨ ᱰᱟᱞᱟᱣ ᱠᱟᱜ ᱯᱮ, ᱥᱤᱫᱷᱟᱹ ᱟᱨ ᱥᱤᱫᱷᱟᱹ ᱱᱚᱰᱮ ᱦᱤᱲᱤᱧ ᱯᱮ ᱛᱤᱱ ᱱᱩᱱᱟᱹᱜ ᱦᱚᱲ ᱠᱚ ᱡᱟᱨᱣᱟ ᱠᱟᱱᱟ, ᱚᱠᱟ ᱠᱚ ᱡᱟᱨᱣᱟ ᱠᱟᱱᱟ᱾ ᱥᱤᱨᱯ ᱟᱨ ᱥᱤᱨᱯ ᱥᱟᱢᱟᱝ ᱨᱮ ᱟᱢ ᱢᱮᱱᱟᱢᱟ ᱟᱨ ᱚᱱᱟ ᱟᱢ ᱥᱟᱢᱟᱝ ᱨᱮ ᱵᱚᱛᱚᱞ ᱢᱮᱱᱟᱜᱼᱟ᱾ ᱮᱠᱫᱚᱢ ᱮᱠᱟᱜᱨᱚ ᱢᱚᱱ ᱛᱮ ᱚᱱᱟ ᱧᱮᱞ ᱢᱮ᱾ ᱱᱚᱣᱟ ᱱᱤᱝᱠᱟᱹ ᱦᱩᱭᱩᱜᱼᱟ, ᱚᱱᱟ ᱱᱚᱡᱚᱨ ᱮᱢ ᱠᱚᱨᱟᱣ ᱠᱟᱜ, ᱫᱷᱤᱨᱮ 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 ᱵᱚᱛᱚᱞ ᱵᱷᱩᱡᱩᱜᱼᱟ ᱰᱷᱟᱠᱚᱱ ᱛᱮ, ᱟᱨ ᱚᱱᱟ ᱜᱩᱲᱫᱟᱹ ᱫᱟᱜ ᱦᱤᱡᱩᱜᱼᱟ᱾ ᱰᱷᱟᱠᱚᱱ ᱦᱤᱡᱩᱜᱼᱟ᱾ ᱢᱟ, ᱛᱮᱭᱟᱨ ᱱᱟᱯᱮ ᱛᱚ? ᱡᱚᱛᱚ ᱯᱮ ᱛᱮᱭᱟᱨ ᱱᱟᱯᱮ ᱛᱚ? ᱢᱟ, ᱥᱚᱢᱚᱭ ᱮᱦᱚᱵᱚᱜ ᱠᱟᱱᱟ᱾ ᱮᱠᱫᱚᱢ ᱢᱚᱱᱮ ᱤᱭᱟᱹ ᱛᱟᱵᱚᱱ ᱚᱱᱟ ᱰᱷᱟᱠᱚᱱ ᱨᱮ ᱱᱚᱡᱚᱨ ᱫᱚᱦᱚ ᱠᱟᱜ ᱯᱮ᱾ ᱢᱟ, ᱮᱠ, ᱫᱳ, ᱛᱤᱱ᱾ ᱵᱟᱝ ᱧᱩᱨ ᱞᱮᱱᱟ? ᱵᱨᱟᱵᱷᱳ, ᱵᱨᱟᱵᱷᱳ᱾ ᱠᱳᱭ ᱵᱟᱛ᱾ ᱢᱟ, ᱚᱱᱟ ᱱᱚᱝᱠᱟ ᱛᱤ, ᱚᱱᱟ ᱰᱷᱟᱠᱚᱱ ᱞᱟᱦᱟ ᱨᱮ, ᱵᱳᱛᱚᱞ ᱞᱟᱦᱟ ᱨᱮ ᱱᱚᱝᱠᱟ ᱛᱤ ᱱᱚᱝᱠᱟ᱾ ᱚᱱᱟ ᱥᱟᱢᱟᱝ ᱨᱮ, ᱥᱟᱢᱟᱝ ᱨᱮ᱾ ᱵᱳᱛᱚᱞ ᱠᱷᱚᱡ ᱟᱢ ᱟᱲᱮ᱾ ᱵᱳᱛᱚᱞ, ᱦᱮᱸ, ᱦᱟᱱᱟ ᱟᱲᱮ᱾ ᱡᱚᱛᱚ ᱦᱚᱲ᱾ ᱡᱚᱛᱚ ᱦᱚᱲ᱾ ᱱᱚᱣᱟ ᱨᱮ ᱯᱟᱥᱮᱡ ᱱᱤᱛᱚᱜ ᱦᱚᱸ ᱵᱟᱹᱭ ᱵᱟᱹᱭ ᱛᱮ ᱚᱱᱟ ᱫᱚ ᱚᱱᱟ ᱡᱤᱜᱩᱜ ᱠᱟᱱᱟ᱾ ᱟᱨ ᱱᱟᱥᱮᱭᱟᱜ ᱚᱱᱠᱟ ᱴᱷᱮᱞᱟᱣ ᱵᱚᱛᱚᱞ᱾ ᱴᱷᱮᱞᱟᱣ ᱵᱚᱛᱚᱞ᱾ ᱵᱚᱛᱚᱞ ᱴᱷᱮᱞᱟᱣ ᱵᱚᱛᱚᱞ᱾ ᱵᱚᱛᱚᱞ ᱴᱷᱮᱞᱟᱣ ᱜᱚᱫ ᱠᱟᱜ ᱯᱮ᱾ ᱧᱩᱨᱦᱟᱹᱭᱮᱱᱟ᱾ ᱵᱟᱝ᱾ ᱟᱫᱚ ᱱᱚᱣᱟ ᱡᱟᱹᱫᱩ ᱫᱚ ᱱᱚᱣᱟ ᱛᱟᱦᱮᱸ ᱠᱟᱱᱟ ᱠᱤ ᱧᱮᱞ ᱛᱮᱫᱚ ᱵᱟᱝ ᱦᱩᱭᱩᱜᱼᱟ, ᱠᱟᱹᱢᱤ ᱛᱮ ᱦᱩᱭᱩᱜᱼᱟ᱾ ᱱᱚᱣᱟ ᱠᱚ ᱪᱮᱫ ᱯᱮ ᱪᱮᱫ ᱠᱮᱫ ᱛᱟᱵᱚᱱᱟ, ᱵᱟᱯᱮ ᱪᱮᱫ ᱠᱮᱫ ᱛᱟᱵᱚᱱᱟ, ᱱᱚᱣᱟ ᱨᱮᱭᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ, ᱱᱚᱣᱟ ᱨᱮᱭᱟᱜ ᱡᱟᱹᱫᱩ ᱨᱮᱭᱟᱜ ᱢᱚᱠᱥᱚᱫ ᱫᱚ ᱱᱚᱣᱟ ᱛᱟᱦᱮᱸ ᱠᱟᱱᱟ, ᱡᱚ ᱜᱮ ᱠᱳᱭ ᱵᱷᱤ ᱠᱟᱹᱢᱤ ᱛᱟᱦᱮᱱᱟ ᱛᱟᱵᱚᱱ, ᱡᱟᱦᱟᱸᱴᱟᱜ ᱠᱟᱹᱢᱤ ᱜᱮ ᱧᱮᱞ ᱛᱮᱫᱚ ᱵᱟᱝ ᱦᱩᱭᱩᱜᱼᱟ, ᱠᱟᱹᱢᱤ ᱛᱮ ᱦᱩᱭᱩᱜᱼᱟ᱾ ᱟᱫᱚ ᱚᱱᱟ ᱤᱭᱟᱹᱛᱮ ᱮᱱᱟᱝ ᱠᱷᱚᱱ ᱠᱚ ᱵᱟᱠᱷᱮᱬ ᱟᱹᱜᱩ ᱠᱟᱱ ᱛᱟᱵᱚᱱᱟ ᱡᱚᱛᱚ ᱦᱚᱲ ᱜᱮ, ᱠᱤ ᱡᱟᱦᱟᱸᱴᱟᱜ ᱜᱮ ᱠᱟᱹᱢᱤ ᱵᱚᱱ ᱢᱮᱱ, ᱚᱱᱟ ᱫᱚ ᱠᱟᱹᱢᱤ ᱛᱮᱜᱮ ᱦᱩᱭᱩᱜᱼᱟ, ᱟᱨ ᱵᱟᱝᱠᱷᱟᱱ ᱫᱚ ᱵᱟᱝ ᱦᱩᱭᱩᱜᱼᱟ᱾ ᱮᱠᱮᱱ ᱱᱚᱰᱮ ᱢᱚᱧᱪ ᱨᱮ ᱛᱟᱦᱮᱸ ᱠᱟᱛᱮ, ᱢᱚᱧᱪ ᱨᱮ ᱡᱟᱨᱣᱟ ᱠᱟᱛᱮ, ᱛᱤᱦᱤᱧ ᱵᱚᱱ ᱡᱟᱨᱣᱟᱭᱮᱱᱟ ᱟᱨ ᱚᱲᱟᱜ ᱨᱮ ᱪᱟᱞᱟᱣ ᱠᱟᱛᱮ ᱛᱤᱦᱤᱧ ᱵᱚᱱ ᱜᱤᱛᱤᱡ ᱮᱱᱟ, ᱱᱚᱝᱠᱟ ᱛᱮᱫᱚ ᱵᱟᱝ᱾ ᱨᱳᱡᱽ ᱠᱟᱹᱢᱤ ᱦᱩᱭᱩᱜᱼᱟ, ᱨᱳᱡᱽ ᱠᱟᱹᱢᱤ ᱦᱩᱭᱩᱜᱼᱟ᱾ ᱡᱟᱦᱟᱸᱴᱟᱜ ᱜᱮ, ᱪᱟᱦᱮ ᱫᱚ ᱥᱚᱢᱟᱡᱽ ᱛᱟᱦᱮᱱ, ᱪᱟᱦᱮ ᱫᱚ ᱡᱟᱦᱟᱱᱟᱜ ᱟᱯᱟᱱᱟᱜ ᱟᱹᱥᱩᱞᱚᱜ ᱟᱯᱟᱥᱩᱞᱚᱜ ᱡᱤᱱᱤᱥ ᱛᱟᱦᱮᱱ, ᱱᱚᱣᱟ ᱞᱟᱹᱜᱤᱫ ᱫᱚ ᱨᱳᱡᱽ ᱠᱟᱹᱢᱤ ᱦᱩᱭᱩᱜᱼᱟ᱾ ᱟᱫᱚ ᱱᱚᱣᱟ ᱨᱮᱭᱟᱜ ᱫᱚ ᱱᱚᱣᱟ ᱜᱮ ᱩᱫᱽᱫᱮᱥᱥᱚ ᱛᱟᱦᱮᱸ ᱠᱟᱱᱟ, ᱧᱮᱞ ᱛᱮᱫᱚ ᱵᱟᱝ, ᱠᱟᱹᱢᱤ ᱛᱮ᱾ ᱪᱚᱞᱤᱭᱮ, ᱡᱟᱹᱫᱩ ᱫᱚ ᱤᱱᱟᱹᱜ ᱜᱮ ᱱᱟᱯᱟᱭ᱾ ᱞᱟᱥᱴ ᱨᱮ